ᱟᱹᱞᱤᱧ ᱵᱤᱵᱤᱱ ᱢᱟᱱᱰᱤ᱾ ᱦᱳᱭ᱾ ᱟᱹᱛᱩ ᱛᱟᱹᱞᱤᱧ ᱨᱚᱢᱦᱟ᱾ ᱟᱪᱪᱷᱟ᱾ ᱟᱨ ᱯᱳᱥᱴ ᱚᱯᱷᱤᱥ ᱦᱚᱸ ᱨᱚᱢᱦᱟ᱾ ᱟᱨ ᱛᱷᱟᱱᱟ ᱜᱳᱯᱤᱵᱚᱞᱞᱚᱵᱷᱯᱩᱨ, ᱡᱮᱞᱟ ᱡᱷᱟᱲᱜᱨᱟᱢ᱾ ᱦᱳᱭ᱾ ᱟᱫᱚ ᱱᱚᱰᱮ ᱱᱟᱦᱟᱜ ᱚᱠᱟ ᱞᱮᱠᱟ ᱦᱤᱥᱟᱹᱵ ᱛᱮᱵᱤᱱ ᱩᱯᱚᱥᱛᱷᱤᱛ ᱮᱱᱟ, ᱚᱠᱚᱭ ᱠᱟᱱᱟ ᱵᱤᱱ, ᱚᱱᱟ ᱵᱟᱲᱟᱭ ᱥᱟᱱᱟ᱾ ᱟᱹᱞᱤᱧ ᱦᱚᱦᱚ ᱱᱮᱣᱛᱟ ᱠᱤᱱ ᱦᱚᱸᱞᱤᱧ ᱵᱟᱝ ᱠᱟᱱᱟ᱾ ᱟᱪᱪᱷᱟ᱾ ᱟᱨ ᱛᱮᱦᱮᱧ ᱵᱤᱵᱟᱹᱫᱤ ᱟᱥᱟᱢᱤ ᱠᱷᱚᱱ ᱦᱚᱸ ᱵᱟᱠᱚ ᱦᱚᱦᱚ ᱟᱠᱟᱫ ᱞᱤᱧᱟ᱾ ᱫᱤᱥᱚᱢ ᱦᱚᱲ ᱡᱟᱦᱟᱸ ᱠᱚ ᱡᱟᱣᱨᱟ ᱟᱠᱟᱱᱟ, ᱟᱹᱞᱤᱧ ᱦᱚᱸ ᱫᱤᱥᱚᱢ ᱦᱚᱲ ᱥᱟᱶ ᱛᱮᱜᱮᱞᱤᱧ ᱥᱮᱞᱮᱫ ᱟᱠᱟᱱᱟ᱾ ᱟᱪᱪᱷᱟ᱾ ᱫᱤᱥᱚᱢ ᱦᱚᱲ ᱨᱟᱹᱨᱤᱛ ᱡᱟᱦᱟᱸ ᱠᱚ ᱠᱩᱥᱤᱭᱟᱫᱼᱟ ᱟᱹᱞᱤᱧᱟᱜ ᱜᱟᱞᱢᱟᱨᱟᱣ, ᱟᱥᱟᱢᱤ ᱦᱚᱸ ᱨᱟᱹᱡᱤ ᱟᱨ ᱢᱚᱬᱮ ᱦᱚᱲ ᱦᱚᱸ ᱨᱟᱹᱡᱤ᱾ ᱨᱟᱹᱡᱤ᱾ ᱦᱳᱭ, ᱟᱫᱚ ᱟᱹᱞᱤᱧ ᱫᱚ ᱢᱤᱫ ᱯᱩᱭᱥᱟᱹ ᱦᱚᱸ ᱵᱟᱞᱮ ᱡᱩᱨᱤᱢᱟᱱᱟ ᱞᱮᱫᱮᱭᱟ᱾ ᱦᱳᱭ, ᱚᱱᱟ ᱢᱟ ᱴᱷᱤᱠ ᱜᱮᱭᱟ᱾ ᱟᱫᱚ ᱟᱹᱞᱤᱧ ᱫᱚ ᱟᱸᱡᱚᱢ ᱥᱟᱱᱟᱭᱮᱫ ᱞᱤᱧ ᱛᱟᱦᱮᱱ, ᱟᱹᱵᱤᱱᱟᱜ ᱧᱩᱛᱩᱢ ᱞᱤᱧ ᱟᱸᱡᱚᱢ ᱟᱠᱟᱫᱼᱟ ᱡᱮ ᱟᱹᱵᱤᱱ ᱫᱚ ᱯᱟᱨᱜᱟᱱᱟ ᱦᱚᱲ ᱠᱟᱱᱟ ᱵᱤᱱ᱾ ᱛᱚ ᱚᱠᱟ ᱞᱮᱵᱮᱞ ᱨᱤᱱᱤᱡ ᱯᱟᱨᱜᱟᱱᱟ ᱠᱟᱱᱟ ᱵᱤᱱ, ᱚᱱᱟ ᱠᱚ ᱡᱤᱱᱤᱥ ᱟᱹᱞᱤᱧ ᱵᱟᱰᱟᱭ ᱥᱟᱱᱟᱭᱮᱫ ᱞᱤᱧ ᱛᱟᱦᱮᱸᱫ᱾ ᱚᱵᱷᱤᱡᱟᱱ᱾ ᱥᱮᱸᱜᱮᱞ ᱚᱵᱷᱤᱡᱟᱱ ᱨᱤᱱᱤᱡ ᱯᱟᱨᱜᱟᱱᱟ ᱠᱟᱱᱟ ᱵᱤᱱ, ᱢᱟᱱᱮ ᱚᱠᱟ ᱞᱮᱵᱮᱞ ᱨᱤᱱ? ᱟᱹᱞᱤᱧ ᱞᱤᱧ ᱦᱩᱭᱩᱜ ᱠᱟᱱᱟ ᱛᱟᱦᱚᱞᱮ ᱜᱳᱯᱤᱵᱚᱞᱞᱚᱵᱷᱯᱩᱨ᱾ ᱦᱳᱭ, ᱜᱳᱯᱤᱵᱚᱞᱞᱚᱵᱷᱯᱩᱨ ᱢᱟ ᱜᱳᱯᱤᱵᱚᱞᱞᱚᱵᱷᱯᱩᱨ, ᱵᱩᱴᱟᱹ ᱥᱟᱺᱦᱤᱡ ᱞᱟᱹᱭ ᱵᱤᱱ, ᱵᱞᱚᱠ ᱥᱮ ᱥᱴᱮᱴ ᱥᱮ ᱡᱮᱞᱟ, ᱡᱟᱦᱟᱱᱟᱜ ᱜᱮᱛᱚ ᱢᱮᱱᱟᱜᱼᱟ᱾ Block, block. ᱦᱳᱭ, ᱦᱳᱭ, ᱚᱱᱟᱜᱮ᱾ ᱟᱫᱚ ᱟᱹᱰᱤᱜᱟᱱ ᱵᱤᱱ ᱵᱤᱪᱟᱹᱨ ᱠᱟᱜᱼᱟ, ᱱᱚᱣᱟ ᱫᱚ ᱛᱤᱱᱟᱹᱝ ᱱᱚᱢᱵᱚᱨ ᱵᱤᱪᱟᱹᱨ ᱠᱟᱱ ᱛᱟᱵᱤᱱᱟ ᱠᱚᱲᱟ ᱠᱩᱲᱤᱭᱟᱜ? ᱚᱠᱟ? ᱱᱚᱣᱟ᱾ ᱵᱚᱡᱚᱨ 1000 ᱠᱷᱚᱱ ᱪᱮᱛᱟᱱ᱾ 1000 ᱠᱷᱚᱱ ᱪᱮᱛᱟᱱ, ᱦᱳᱭ᱾ ᱚᱱᱟᱜᱮ ᱫᱤᱥᱚᱢ ᱦᱚᱲ ᱵᱟᱲᱟᱭ ᱥᱟᱱᱟᱭᱮᱫ ᱠᱚᱣᱟ, ᱟᱹᱵᱤᱱ ᱱᱩᱱ ᱢᱟᱨᱟᱝ ᱵᱤᱪᱟᱹᱨᱤᱭᱟᱹ ᱠᱟᱱᱟ ᱵᱤᱱ, ᱫᱤᱥᱚᱢ ᱦᱚᱲ ᱱᱤᱛᱚᱜ ᱟᱹᱵᱤᱱᱟᱜ ᱩᱢᱮᱨ ᱟᱹᱰᱤᱜᱟᱱ ᱪᱟᱞᱟᱣ ᱤᱫᱤ ᱠᱟᱱᱟ, ᱛᱚ ᱵᱟᱹᱭ ᱵᱟᱹᱭ ᱛᱮ ᱱᱤᱛᱚᱜ ᱟᱹᱵᱤᱱᱟᱜ ᱱᱚᱣᱟ ᱢᱚᱦᱚᱨ ᱢᱚᱦᱰᱟ ᱪᱤᱛᱟᱹᱨ ᱛᱟᱦᱮᱸ ᱫᱚᱦᱚᱜ ᱛᱟᱹᱵᱤᱱᱟ, ᱚᱱᱟᱜᱮ ᱟᱹᱰᱤ ᱱᱟᱯᱟᱭ ᱠᱟᱛᱷᱟ᱾ ᱟᱫᱚ ᱢᱟ ᱟᱨ ᱪᱮᱫ ᱠᱚᱵᱤᱱ ᱞᱟᱹᱭᱟ? ᱩᱲᱤᱥᱥᱟ, ᱵᱤᱦᱟᱨ, ᱡᱷᱟᱲᱠᱷᱚᱸᱰ, ᱵᱟᱝᱞᱟ, ᱚᱱᱟᱛᱮ ᱱᱟᱦᱟᱜ ᱞᱤᱧ ᱞᱟᱹᱭᱟ 1000 ᱠᱷᱚᱱ ᱪᱮᱛᱟᱱ ᱜᱮ᱾ ᱢᱟᱱᱮ ᱩᱲᱤᱥᱥᱟ, ᱵᱤᱦᱟᱨ, ᱵᱮᱝᱜᱚᱞ ᱜᱚᱴᱟ ᱵᱤᱱ ᱫᱟᱬᱟ ᱟᱠᱟᱜᱼᱟ? ᱦᱮᱸ᱾ ᱟᱪᱪᱷᱟ, ᱟᱫᱚ ᱯᱩᱭᱥᱟᱹ ᱠᱚᱫᱚ ᱵᱟᱹᱵᱤᱱ ᱦᱟᱛᱟᱣ ᱵᱟᱲᱟ ᱟᱠᱟᱜᱼᱟ ᱛᱚ? ᱯᱩᱭᱥᱟᱹ ᱠᱚᱫᱚ ᱵᱟᱝᱟ᱾ ᱦᱳᱭ, ᱯᱩᱭᱥᱟᱹ ᱛᱮ ᱵᱟᱹᱵᱤᱱ ᱠᱷᱮᱞ ᱵᱟᱲᱟ ᱟᱠᱟᱜᱼᱟ ᱛᱚ? ᱵᱟᱝᱟ᱾ ᱵᱟᱠᱷᱟᱱ ᱛᱟᱭᱚᱢ ᱫᱟᱨᱟᱢ ᱟᱨᱚ ᱵᱟᱠᱚ ᱮᱢᱟᱵᱤᱱᱟ᱾ ᱦᱚᱲᱢᱚ ᱨᱮ ᱤᱧᱟᱹᱜ ᱫᱚ ᱛᱩᱲᱤ ᱤᱱᱟᱹᱜ ᱦᱚᱸ ᱫᱟᱜᱽ ᱵᱟᱹᱱᱩᱜ ᱟᱱᱟ ᱯᱩᱭᱥᱟᱹ ᱠᱷᱟᱹᱛᱤᱨ ᱫᱚ᱾ ᱟᱪᱪᱷᱟ, ᱟᱪᱪᱷᱟ, ᱟᱹᱵᱤᱱ ᱢᱟᱞᱤᱧ ᱟᱸᱡᱚᱢ ᱟᱠᱟᱜᱼᱟ, ᱟᱸᱡᱚᱢ ᱟᱠᱟᱜᱼᱟ ᱞᱤᱧ, ᱥᱟᱨᱴᱤᱯᱷᱤᱠᱮᱴ ᱠᱚᱵᱤᱱ ᱧᱟᱢ ᱟᱠᱟᱫ ᱪᱮᱛᱟ? ᱚᱠᱟ ᱠᱷᱚᱱ ᱵᱤᱱ ᱧᱟᱢ ᱟᱠᱟᱫ, ᱠᱟᱹᱴᱤᱡ ᱵᱤᱱ ᱞᱟᱹᱭ ᱞᱮᱠᱷᱟᱱ ᱫᱤᱥᱚᱢ ᱦᱚᱲ ᱥᱟᱢᱟᱝ ᱨᱮ᱾ ᱚᱱᱟ ᱫᱚ ᱥᱮᱸᱜᱮᱞ ᱚᱵᱷᱤᱡᱟᱱ ᱠᱷᱚᱱ᱾ ᱟᱪᱪᱷᱟ᱾ ᱚᱱᱟ ᱥᱟᱨᱴᱤᱯᱷᱤᱠᱮᱴ ᱫᱚᱞᱤᱧ ᱧᱟᱢ ᱟᱠᱟᱫᱼᱟ ᱡᱤᱣᱤ ᱩᱫᱽᱫᱷᱟᱹᱨᱚᱜ ᱠᱷᱟᱹᱛᱤᱨ᱾ ᱟᱪᱪᱷᱟ᱾ ᱢᱟᱣᱵᱟᱫᱤ ᱠᱷᱟᱹᱛᱤᱨ ᱟᱞᱚᱞᱤᱧ ᱵᱚᱞᱚᱱ ᱠᱷᱟᱱ, ᱟᱞᱚᱞᱤᱧ ᱵᱚᱞᱚᱱ ᱢᱟ᱾ ᱯᱩᱞᱤᱥ ᱠᱚ ᱡᱩᱫᱤ ᱠᱚ ᱢᱮᱱᱟ, "তুমি যে বিচার করতে যাও, ᱟᱪᱪᱷᱟ᱾ তোমার পরিচয় কি?" পরিচয় কি? ᱟᱪᱪᱷᱟ᱾ ᱟᱫᱚ ᱱᱚᱣᱟ ᱞᱤᱧ ᱫᱮᱠᱷᱟᱣ ᱠᱷᱟᱱ, ᱟᱫᱚ ᱯᱩᱞᱤᱥ ᱵᱟᱠᱚ ᱪᱤᱠᱟᱹ ᱞᱤᱧᱟ᱾ ᱟᱨ ᱚᱠᱟ ᱥᱴᱮᱴ ᱞᱤᱧ ᱪᱟᱞᱟᱜᱼᱟ, ᱟᱫᱚ ᱛᱷᱟᱱᱟ ᱨᱮ ᱡᱟᱱᱟᱣ ᱠᱟᱛᱮ ᱞᱤᱧ ᱪᱟᱞᱟᱜᱼᱟ᱾ ᱚᱱᱟ ᱫᱚ ᱡᱤᱣᱤ ᱵᱟᱧᱪᱟᱣ ᱠᱷᱟᱹᱛᱤᱨ᱾ ᱟᱪᱪᱷᱟ, ᱥᱟᱨᱴᱤᱯᱷᱤᱠᱮᱴ ᱧᱟᱢ ᱠᱟᱛᱮ ᱡᱮ ᱤᱧ ᱢᱤᱫᱴᱟᱝ ᱢᱟᱦᱟᱱ ᱥᱚᱸᱲᱚ, ᱚᱱᱠᱟ ᱫᱚ ᱵᱟᱝ ᱠᱟᱱᱟ᱾ ᱟᱪᱪᱷᱟ, ᱥᱮᱸᱜᱮᱞ ᱚᱵᱷᱤᱡᱟᱱ ᱢᱟ ᱢᱤᱫᱴᱟᱝ ᱥᱚᱝᱜᱚᱴᱷᱚᱱ ᱠᱟᱱᱟ, ᱥᱟᱢᱟᱡᱤᱠ ᱥᱚᱝᱜᱚᱴᱷᱚᱱ᱾ ᱦᱳᱭ᱾ ᱟᱫᱚ ᱢᱮᱱ ᱡᱤᱱᱤᱥ ᱦᱩᱭᱩᱜ ᱠᱟᱱᱟ, ᱥᱚᱨᱠᱟᱨ ᱯᱟᱦᱴᱟ ᱠᱷᱚᱱ ᱫᱚ ᱱᱟᱦᱟᱜ ᱵᱟᱹᱵᱤᱱ ᱧᱟᱢ ᱟᱠᱟᱫᱼᱟ᱾ ᱵᱟᱝ᱾ ᱢᱤᱫᱴᱟᱝ ᱠᱟᱛᱷᱟ, ᱱᱚᱜᱼᱚᱭ ᱡᱮ ᱛᱮᱦᱮᱧ ᱱᱚᱰᱮ ᱱᱟᱦᱟᱜ ᱫᱩᱯᱲᱩᱵ ᱮᱱᱟ ᱵᱤᱱ, ᱯᱷᱟᱭᱥᱞᱟ ᱠᱮᱜᱼᱟ ᱵᱤᱱ, ᱟᱨ ᱪᱮᱫ ᱞᱮᱠᱟ ᱟᱯᱮ ᱫᱤᱥᱚᱢ ᱦᱚᱲ ᱠᱚ ᱪᱮᱫ ᱞᱮᱠᱟ ᱱᱚᱣᱟ ᱨᱮ, ᱱᱚᱣᱟ ᱨᱟᱭ ᱨᱮ ᱛᱮᱦᱮᱧᱟᱜ ᱨᱮ ᱪᱮᱫ ᱞᱮᱠᱟ ᱯᱮ ᱵᱩᱡᱷᱟᱹᱣ ᱠᱮᱜᱼᱟ? ᱢᱟᱥᱮ ᱞᱟᱹᱭ ᱯᱮ᱾ ᱟᱹᱰᱤ ᱱᱟᱯᱟᱭ᱾ ᱥᱚᱢᱚᱨᱛᱷᱚᱱ ᱜᱮᱛᱚ? ᱦᱳᱭ, ᱦᱳᱭ᱾ ᱟᱪᱪᱷᱟ, ᱟᱹᱵᱤᱱ ᱱᱚᱜᱼᱚᱭ ᱡᱮ ᱢᱚᱬᱮ ᱦᱚᱲ ᱯᱟᱦᱴᱟ ᱠᱷᱚᱱ ᱛᱮᱦᱮᱧ ᱡᱟᱦᱟᱸ ᱠᱚ ᱯᱷᱟᱭᱥᱟᱞᱟ ᱠᱮᱜᱼᱟ, ᱚᱱᱟᱨᱮ ᱨᱟᱹᱡᱤ ᱛᱚ ᱟᱹᱵᱤᱱ? ᱚᱱᱟ ᱛᱮᱜᱮ ᱨᱟᱹᱡᱤ᱾ ᱨᱟᱹᱜᱤ ᱟᱹᱲᱤᱥ ᱫᱚ ᱵᱟᱹᱱᱩᱜ ᱛᱟᱵᱤᱱᱟ ᱛᱚ? ᱵᱟᱝ, ᱵᱟᱝ᱾ ᱟᱪᱪᱷᱟ᱾ ᱟᱪᱪᱷᱟ, ᱜᱚᱢᱠᱮ ᱠᱚ ᱩᱱᱠᱤᱱ ᱞᱤᱧ ᱠᱩᱞᱤ ᱫᱟᱲᱮᱭᱟᱠᱤᱱᱟ ᱵᱟᱨ ᱠᱟᱛᱷᱟ? ᱟᱪᱪᱷᱟ᱾ ᱮᱵᱚᱝ ᱦᱟᱱᱮ ᱢᱤᱰᱤᱞ ᱤᱡ ᱦᱚᱸ ᱠᱩᱞᱤᱭᱮ ᱵᱤᱱ ᱱᱟᱦᱟᱜ᱾ ᱦᱳᱭ, ᱦᱳᱭ᱾ ᱢᱤᱰᱤᱞ ᱤᱡ ᱦᱚᱸ ᱡᱟᱦᱟᱸ᱾ ᱟᱹᱠᱤᱱᱟᱜ ᱯᱟᱨᱢᱤᱥᱚᱱ ᱦᱟᱛᱟᱣ ᱠᱟᱛᱮ ᱦᱟᱱᱮ ᱢᱤᱰᱤᱞ ᱵᱤᱱ ᱠᱩᱞᱤᱭᱮ᱾ ᱟᱪᱪᱷᱟ᱾ ᱟᱪᱪᱷᱟ, ᱵᱟᱹᱵᱩ, ᱢᱟᱥᱮ ᱟᱢᱟᱜ ᱧᱩᱛᱩᱢ ᱞᱟᱹᱭ ᱛᱟᱢ ᱠᱟᱹᱴᱤᱡ᱾ ᱤᱧᱟᱹᱜ ᱧᱩᱛᱩᱢ ᱫᱚ ᱡᱟᱢᱟᱫᱟᱨ ᱴᱩᱰᱩ᱾ ᱡᱟᱢᱟᱫᱟᱨ ᱴᱩᱰᱩ᱾ ᱫᱤᱫᱤ, ᱟᱹᱵᱤᱱᱟᱜ ᱧᱩᱛᱩᱢ? ᱡᱳᱨ ᱧᱚᱜ ᱞᱟᱹᱭ ᱵᱤᱱ᱾ ᱯᱩᱨᱱᱤᱢᱟ ᱴᱩᱰᱩ᱾ ᱴᱷᱤᱠ ᱜᱮᱭᱟ, ᱛᱮᱦᱮᱧ ᱠᱷᱚᱱ ᱫᱚ ᱱᱟᱦᱟᱜ ᱟᱹᱵᱤᱱ ᱫᱚᱵᱤᱱ ᱟᱹᱵᱤᱱ ᱮᱱᱟ᱾ ᱦᱳᱭ᱾ ᱛᱮᱦᱮᱧ ᱠᱷᱚᱱ ᱫᱚ ᱪᱤᱞᱤ ᱦᱚᱸ ᱦᱚᱨ ᱵᱤᱨ ᱥᱮ ᱟᱦᱨᱮ ᱵᱟᱦᱨᱮ ᱪᱤᱞᱤ ᱦᱚᱸ ᱵᱟᱠᱚ ᱨᱚᱲ ᱵᱤᱱᱟ᱾ ᱟᱫᱚ ᱛᱮᱦᱮᱧ ᱠᱷᱚᱱ ᱫᱚ ᱱᱟᱦᱟᱜ ᱵᱤᱱ ᱟᱹᱵᱤᱱ ᱮᱱᱟ᱾ ᱟᱪᱪᱷᱟ ᱵᱟᱹᱵᱩ, ᱟᱢ ᱫᱚ ᱢᱟᱱᱮ ᱪᱮᱫ ᱞᱮᱠᱟᱨᱮ ᱵᱟᱹᱦᱩ ᱠᱩᱲᱤ ᱨᱮᱫᱚᱢ ᱡᱷᱟᱹᱞᱤᱭᱮᱱᱟ? ᱯᱳᱭᱞᱳ ᱫᱚ ᱱᱚᱝᱠᱟ ᱤᱭᱟᱹ ᱜᱮ ᱥᱟᱹᱜᱟᱹᱭ ᱟᱹᱛᱩ ᱴᱚᱞᱟ ᱛᱮ ᱵᱟᱝ ᱟᱨᱠᱤ᱾ ᱚᱱᱠᱟ ᱚᱱᱠᱟ ᱛᱮᱜᱮ ᱵᱟᱹᱭ ᱵᱟᱹᱭ ᱛᱮᱜᱮ ᱥᱤᱫᱷᱟᱹ ᱥᱤᱫᱷᱟᱹ ᱮᱱᱟ᱾ ᱟᱫᱚ ᱵᱟᱹᱦᱩ ᱠᱩᱲᱤ ᱦᱚᱲ ᱵᱟᱹᱦᱩ ᱨᱮ ᱤᱭᱟᱹ ᱢᱟ ᱟᱹᱰᱤ ᱚᱱᱱᱟᱭ ᱡᱤᱱᱤᱥ ᱠᱟᱱᱟ᱾ ᱚᱱᱱᱟᱭ ᱡᱤᱱᱤᱥ ᱠᱟᱱᱟ, ᱛᱚᱵᱩ ᱢᱚᱱᱮ ᱡᱤᱣᱤ ᱵᱟᱨ ᱦᱚᱲ ᱞᱤᱧ ᱤᱭᱟᱹ ᱠᱮᱫᱟ᱾ ᱟᱪᱪᱷᱟ᱾ ᱟᱪᱪᱷᱟ, ᱢᱚᱱᱮ ᱡᱤᱣᱤ ᱫᱚ ᱟᱞᱟᱜᱽ ᱠᱟᱛᱷᱟ ᱠᱟᱱᱟ, ᱩᱱᱤ ᱫᱚ ᱵᱟᱹᱦᱩ ᱠᱩᱲᱤ ᱠᱟᱱᱟᱭ, ᱵᱟᱢ ᱵᱟᱲᱟᱭ ᱛᱟᱦᱮᱱ? ᱵᱟᱲᱟᱭ ᱜᱮ ᱛᱟᱦᱮᱱᱟᱢ᱾ ᱮᱱ ᱨᱮᱦᱚᱸᱢ ᱵᱷᱩᱞ ᱠᱟᱜᱼᱟ᱾ ᱵᱷᱩᱞ ᱨᱮᱱᱟᱜ ᱥᱟᱹᱥᱛᱤ ᱛᱮᱦᱮᱧᱮᱢ ᱧᱟᱢᱮᱜᱼᱟ᱾ ᱦᱮᱸ ᱥᱮ ᱵᱟᱝᱟ? ᱛᱟᱭᱚᱢ ᱫᱟᱨᱟᱢ ᱱᱚᱝᱠᱟ ᱟᱞᱚ ᱠᱚ ᱵᱷᱩᱞ ᱢᱟ ᱠᱚᱲᱟ ᱠᱚ᱾ ᱦᱳᱭ, ᱦᱳᱭ, ᱟᱞᱚ ᱠᱚ ᱵᱷᱩᱞ ᱢᱟ ᱟᱨ ᱱᱚᱝᱠᱟ ᱡᱮᱢᱚᱱ ᱟᱞᱚ ᱵᱷᱩᱞᱩᱜ ᱢᱟ᱾ ᱟᱞᱚ ᱵᱷᱩᱞᱩᱜ ᱢᱟ᱾ ᱟᱪᱪᱷᱟ ᱫᱤᱫᱤ, ᱡᱟᱦᱟᱸ ᱨᱮᱠᱚ ᱴᱷᱟᱶᱜᱼᱟ, ᱟᱹᱵᱤᱱ ᱵᱟᱹᱵᱤᱱ ᱛᱟᱦᱮᱱᱟ, ᱚᱱᱟ ᱟᱞᱟᱜᱽ ᱠᱟᱛᱷᱟ ᱠᱟᱱᱟ, ᱡᱟᱦᱟᱸ ᱨᱮ, ᱚᱱᱟ ᱫᱚ ᱟᱹᱵᱤᱱᱟᱜ ᱢᱟᱹᱨᱡᱤ ᱠᱟᱱᱟ, ᱠᱤᱱᱛᱩ ᱟᱹᱵᱤᱱ ᱚᱸᱰᱮ ᱟᱹᱰᱤ ᱪᱷᱟᱯᱟᱪᱷᱟᱲᱤ ᱠᱷᱚᱱ ᱪᱤᱠᱟᱹᱛᱮ ᱚᱸᱰᱮ ᱠᱷᱚᱱ ᱵᱤᱱ ᱥᱟᱦᱟᱭᱮᱱᱟ? ᱱᱚᱣᱟ ᱟᱹᱵᱤᱱᱟᱜ ᱵᱷᱩᱞ ᱠᱟᱱᱟ ᱥᱮ ᱵᱟᱝ ᱠᱟᱱᱟ? ᱵᱷᱩᱞ ᱠᱟᱱ ᱛᱟᱹᱞᱤᱧᱟ᱾ ᱟᱫᱚ ᱱᱚᱜᱼᱚ ᱱᱚᱝᱠᱟ ᱵᱤᱱ ᱠᱟᱹᱢᱤ ᱠᱮᱜᱼᱟ, ᱛᱟᱭᱚᱢ ᱫᱟᱨᱟᱢ ᱟᱨ ᱡᱟᱦᱟᱸᱭ ᱛᱤᱨᱞᱟᱹ ᱦᱚᱯᱚᱱ ᱠᱚᱠᱚ ᱠᱟᱹᱢᱤ ᱠᱷᱟᱱ, ᱚᱱᱟ ᱪᱮᱫ ᱵᱤᱱ ᱢᱮᱱᱟ? ᱱᱚᱝᱠᱟ ᱡᱮᱢᱚᱱ ᱟᱞᱚ ᱠᱚ ᱠᱟᱹᱢᱤ ᱢᱟ᱾ ᱪᱚᱞᱚ, ᱫᱤᱫᱤ ᱛᱤᱠᱤᱱ ᱦᱚᱸ ᱚᱱᱟ ᱵᱷᱩᱞ ᱠᱤᱱ ᱵᱟᱲᱟᱭ ᱧᱟᱢ ᱠᱮᱜᱼᱟ᱾ ᱟᱨ ᱱᱩᱭ ᱠᱚᱲᱟ ᱠᱟᱹᱴᱤᱡ ᱵᱚᱱ ᱠᱩᱞᱤ ᱧᱚᱜᱮᱭᱟ᱾ ᱱᱩᱠᱤᱱ ᱫᱚ ᱱᱟᱦᱟᱜ ᱢᱟᱨᱟᱝ ᱡᱟᱶᱟᱭ ᱠᱟᱱᱟ ᱠᱤᱱ᱾ ᱢᱟᱥᱮ ᱱᱚᱛᱮ ᱠᱚᱭᱚᱜ ᱢᱮ᱾ ᱢᱟ, ᱟᱢᱟᱜ ᱧᱩᱛᱩᱢ ᱞᱟᱹᱭ ᱛᱟᱢ᱾ ᱫᱩᱵᱟᱭ ᱴᱩᱰᱩ᱾ ᱫᱩᱵᱟᱭ ᱪᱚᱯᱮᱭᱟᱨ᱾ ᱟᱫᱚ ᱟᱢ ᱵᱟᱹᱦᱩ ᱱᱚᱝᱠᱟᱭ ᱨᱚᱯᱚᱲ ᱛᱟᱦᱮᱱ ᱱᱩᱭ ᱠᱚᱲᱟ ᱥᱟᱞᱟᱜ, ᱚᱱᱟ ᱠᱚᱢ ᱵᱟᱲᱟᱭ ᱛᱟᱦᱮᱱ ᱥᱮ ᱵᱟᱝᱟ? ᱢᱟᱱᱮ ᱠᱷᱟᱨᱟᱯ ᱥᱚᱢᱯᱚᱨᱠᱚ ᱡᱟᱦᱟᱸ ᱠᱚ ᱢᱮᱛᱟᱜ ᱠᱟᱱᱟ, ᱚᱵᱳᱭᱫᱷ ᱥᱚᱢᱯᱚᱨᱠᱚ᱾ ᱵᱟᱰᱟᱭ ᱜᱮ ᱛᱟᱦᱮᱱᱟᱢ? ᱵᱟᱹᱧ ᱵᱟᱲᱟᱭ ᱛᱟᱦᱮᱱ᱾ ᱵᱟᱢ ᱵᱟᱲᱟᱭ ᱛᱟᱦᱮᱱ᱾ ᱚ, ᱢᱟᱱᱮ ᱤᱫᱤ ᱯᱚᱨᱮ ᱮᱱᱟᱢ ᱵᱟᱲᱟᱭ ᱠᱮᱜᱼᱟ? ᱦᱳᱭ᱾ ᱟᱪᱪᱷᱟ, ᱟᱨ ᱢᱤᱫᱴᱟᱝ ᱞᱤᱧ ᱦᱤᱲᱤᱧ ᱦᱚᱴᱚ ᱠᱮᱜᱼᱟ᱾ ᱟᱪᱪᱷᱟ, ᱜᱤᱫᱽᱨᱟᱹ ᱫᱚ ᱯᱤᱸᱰᱟᱹ ᱨᱮ ᱪᱮᱫᱟᱜ ᱵᱤᱱ ᱵᱟᱹᱜᱤᱭᱟᱫᱮᱭᱟ ᱧᱤᱫᱟᱹ ᱵᱮᱲᱟ ᱩᱱᱟᱹᱝ ᱨᱟᱵᱟᱝ ᱨᱮ? ᱜᱤᱫᱽᱨᱟᱹ ᱫᱚ ᱵᱟᱹᱞᱤᱧ ᱤᱭᱟᱹ ᱠᱮᱭᱟ, ᱡᱮᱦᱮᱛᱩ ᱟᱹᱰᱤᱜᱟᱱ ᱦᱚᱲ ᱠᱚ ᱛᱟᱦᱮᱸ ᱠᱟᱱᱟ ᱛᱚ, ᱟᱨ ᱟᱹᱛᱩ ᱦᱚᱲ ᱠᱚ ᱱᱚᱝᱠᱟ ᱪᱚᱢᱠᱟ ᱦᱩᱭ ᱠᱟᱱᱟ ᱡᱮ ᱱᱚᱝᱠᱟ ᱡᱩᱫᱤ ᱡᱟᱦᱟᱸ ᱨᱮᱠᱚ ᱧᱟᱢ ᱟᱪᱪᱷᱟ, ᱜᱤᱫᱽᱨᱟᱹ ᱦᱟᱜ ᱵᱚᱭᱚᱥ ᱛᱤᱱᱟᱹᱜ ᱛᱟᱭ? 2 ᱥᱮᱨᱢᱟ᱾ 2 ᱥᱮᱨᱢᱟ᱾ 2 ᱥᱮᱨᱢᱟ ᱨᱤᱱᱤᱡ ᱜᱤᱫᱽᱨᱟᱹ ᱢᱤᱫᱴᱟᱝ ᱨᱮᱭᱟᱲ ᱨᱮᱵᱤᱱ ᱵᱟᱹᱜᱤ ᱦᱚᱴᱚᱣᱟᱭ ᱠᱟᱱᱟ, ᱢᱤᱫᱴᱟᱝ, ᱢᱟᱱᱮ ᱱᱤᱛᱚᱜ ᱡᱟᱱᱩᱣᱟᱨᱤ ᱢᱟᱹᱦᱤᱱᱟ ᱠᱟᱱᱟ, ᱱᱤᱭᱟᱹ ᱪᱟᱸᱫᱳ ᱨᱮᱜᱮ ᱥᱮ ᱰᱤᱥᱮᱢᱵᱚᱨ ᱨᱮ? ᱰᱤᱥᱮᱢᱵᱚᱨ ᱪᱟᱸᱫᱳ ᱨᱮ ᱵᱟᱹᱜᱤ ᱦᱚᱴᱚᱣᱟᱭ ᱠᱟᱱᱟ ᱵᱤᱱ, ᱢᱤᱫᱴᱟᱝ ᱵᱤᱵᱮᱠ ᱨᱮ ᱵᱟᱭ ᱞᱟᱜᱟᱣᱟᱫ ᱵᱤᱱᱟ? ᱞᱟᱜᱟᱣᱟᱫ ᱞᱤᱧ ᱛᱟᱦᱮᱸᱫ᱾ ᱦᱮᱸ? ᱪᱮᱫ ᱛᱟᱦᱚᱞᱮ ᱵᱟᱹᱵᱤᱱ ᱵᱟᱹᱜᱤᱭᱟᱭᱟ ᱦᱩᱱᱟᱹᱝ? ᱵᱟᱹᱞᱤᱧ ᱵᱟᱹᱜᱤᱭᱟ ᱛᱚ, ᱢᱟᱱᱮ ᱟᱹᱛᱩ ᱦᱚᱲ ᱢᱟᱱᱮ ᱵᱚᱛᱚᱨ ᱮᱱᱟ ᱵᱤᱱ? ᱵᱚᱛᱚᱨ ᱛᱮ ᱚᱱᱟ ᱨᱚᱠᱚᱢ ᱵᱟᱠᱷᱟᱱ ᱚᱸᱰᱮ ᱜᱮᱞᱤᱧ ᱛᱟᱦᱮᱸ ᱠᱟᱱᱟ᱾ ᱟᱪᱪᱷᱟ ᱵᱟᱹᱵᱩ, ᱟᱢ ᱪᱮᱫ ᱮᱢ ᱪᱤᱠᱟᱹᱭ ᱜᱮᱭᱟ? ᱤᱧ ᱯᱟᱲᱦᱟᱜ ᱜᱤᱭᱟᱹᱧ᱾ ᱯᱟᱲᱦᱟᱜ ᱜᱮᱭᱟᱢ? ᱚᱠᱟᱨᱮ? ITI ᱨᱮ᱾ ITI, ᱢᱟᱱᱮ ᱠᱚᱞᱮᱡᱽ ᱮᱢ? ᱠᱚᱞᱮᱡᱽ᱾ ᱟᱪᱪᱷᱟ, ᱟᱫᱚ ᱱᱚᱜᱼᱚ ᱱᱚᱝᱠᱟ ᱠᱮᱨᱤᱭᱟᱨ ᱪᱮᱛᱟᱱ ᱨᱮ ᱵᱟᱢ ᱯᱷᱳᱠᱟᱥ ᱠᱷᱟᱱ ᱫᱚ, ᱚᱱᱟ ᱫᱚ ᱢᱟᱱᱮ ᱯᱟᱲᱦᱟᱜ ᱟᱢ ᱢᱤᱫᱴᱟᱝ ᱴᱟᱭᱤᱢ ᱜᱮ, ᱮᱴᱟᱜ ᱴᱟᱭᱤᱢ ᱨᱮᱫᱚ ᱯᱟᱲᱦᱟᱣ ᱫᱚ ᱥᱚᱵ ᱫᱤᱱ ᱫᱚ ᱵᱟᱢ ᱯᱟᱲᱦᱟᱣ ᱫᱟᱲᱮᱭᱟᱜᱼᱟ᱾ ᱦᱳᱭ, ᱪᱮᱥᱴᱟᱭᱟ᱾ ᱟᱫᱚ ᱠᱮᱨᱤᱭᱟᱨ ᱨᱮ ᱡᱩᱫᱤ ᱵᱟᱢ ᱯᱷᱳᱠᱟᱥ ᱠᱷᱟᱱ, ᱮᱴᱟᱜ ᱡᱤᱱᱤᱥ ᱨᱮᱢ ᱯᱷᱳᱠᱟᱥ ᱠᱷᱟᱱ, ᱱᱚᱝᱠᱟᱱ ᱞᱟᱯᱟᱨ ᱡᱷᱟᱯᱟᱨ ᱠᱟᱹᱢᱤ ᱨᱮ, ᱮᱱᱠᱷᱟᱱ ᱫᱚ ᱚᱱᱟ ᱨᱮᱱᱟᱜ ᱯᱚᱨᱤᱱᱚᱛᱤ ᱱᱚᱝᱠᱟ ᱫᱤᱥᱚᱢ ᱦᱚᱲ ᱥᱟᱢᱟᱝ ᱨᱮ ᱟᱢ ᱯᱷᱮᱥ ᱦᱩᱭᱩᱜ ᱠᱟᱱ ᱛᱟᱢᱟ ᱛᱮᱦᱮᱧ᱾ ᱪᱮᱫ ᱞᱮᱠᱟᱢ ᱵᱩᱡᱷᱟᱹᱣᱮᱫᱼᱟ ᱟᱢ? ᱟᱹᱰᱤ ᱠᱷᱟᱨᱟᱯ᱾ ᱟᱹᱰᱤ ᱠᱷᱟᱨᱟᱯ᱾ ᱪᱚᱞᱚ, ᱛᱮᱦᱮᱧ ᱦᱟᱯᱮ ᱥᱮ ᱱᱤᱭᱟᱹ ᱯᱚᱨᱮ ᱱᱟᱦᱟᱜ ᱥᱤᱠᱠᱷᱟᱭ ᱧᱟᱢᱮᱫᱼᱟ ᱥᱮ ᱵᱟᱝᱟ, ᱥᱮ ᱱᱤᱭᱟᱹ ᱯᱚᱨᱮ ᱟᱨᱦᱚᱸᱭ ᱵᱷᱩᱞᱟ, ᱧᱮᱞᱟᱵᱚᱱ᱾ ᱛᱚᱵᱮ ᱱᱩᱠᱤᱱ ᱟᱹᱠᱤᱱᱤᱡ ᱵᱟᱵᱟ ᱛᱟᱹᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱜᱚᱢᱠᱮ, ᱟᱹᱵᱤᱱᱟᱜ ᱧᱩᱛᱩᱢ ᱠᱟᱹᱴᱤᱡ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱠᱷᱟᱡᱟ ᱴᱩᱰᱩ᱾ ᱟᱫᱚ ᱟᱹᱵᱤᱱᱤᱡ ᱦᱚᱯᱚᱱ ᱢᱟ ᱱᱚᱝᱠᱟ ᱵᱷᱩᱞ ᱠᱮᱜᱼᱟᱭ᱾ ᱟᱪᱪᱷᱟ, ᱱᱚᱝᱠᱟᱭ ᱠᱟᱹᱢᱤᱭᱮᱫ ᱛᱟᱦᱮᱱ, ᱵᱟᱲᱟᱭ ᱛᱟᱦᱮᱱ ᱵᱤᱱ ᱥᱮ ᱵᱟᱝᱟ? ᱵᱟᱝᱟ, ᱵᱟᱹᱞᱤᱧ ᱵᱟᱲᱟᱭ ᱛᱟᱦᱮᱸᱫ᱾ ᱟᱪᱪᱷᱟ, ᱡᱚᱵᱚᱨᱡᱚᱥᱛᱤ ᱢᱟᱛᱚ ᱵᱟᱠᱚ ᱞᱟᱫᱮ ᱟᱠᱟᱫ ᱵᱤᱱᱟ ᱥᱮ ᱦᱚᱲᱤᱡ ᱵᱟᱹᱦᱩ? ᱡᱚᱵᱚᱨᱡᱚᱥᱛᱤ ᱫᱚ ᱢᱚᱬᱮ ᱦᱚᱲ ᱜᱮ ᱧᱟᱢ ᱠᱟᱛᱮ ᱜᱮᱠᱚ ᱤᱫᱤ ᱦᱚᱴᱚ ᱟᱠᱟᱫ ᱠᱤᱱᱟ ᱟᱹᱞᱤᱧ ᱚᱲᱟᱜ ᱛᱮ᱾ ᱦᱳᱭ, ᱦᱳᱭ, ᱡᱚᱵᱚᱨᱡᱚᱥᱛᱤ ᱫᱚ ᱵᱟᱝᱟ ᱛᱚ? ᱵᱟᱝ, ᱡᱚᱵᱚᱨᱡᱚᱥᱛᱤ᱾ ᱵᱟᱠᱷᱟᱱ ᱵᱤᱱ ᱛᱟᱭᱚᱢ ᱛᱮᱵᱤᱱ ᱢᱮᱱᱟ, "ᱡᱚᱵᱚᱨᱡᱚᱥᱛᱤ ᱠᱮᱫ ᱞᱤᱧᱟ", ᱯᱷᱮᱨᱮᱢ ᱛᱷᱟᱱᱟ ᱯᱩᱞᱤᱥᱟ ᱟᱨᱮᱢ ᱦᱚᱭᱨᱟᱱ ᱞᱮᱭᱟ᱾ ᱴᱷᱤᱠ, ᱴᱷᱤᱠ᱾ ᱟᱪᱪᱷᱟ᱾